ᱟᱯᱮ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱤᱧ ᱪᱷᱳᱴᱩ ᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩ ᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚ ᱪᱮᱫᱟ ᱡᱮ ᱥᱟᱱᱛᱟᱞᱤ ᱞᱤᱯᱤ ᱠᱚ ᱨᱮᱭᱟᱜ ᱩᱯᱨᱩᱢ, ᱢᱮᱱᱫᱚ ᱥᱟᱱᱛᱟᱞᱤ ᱚᱠᱠᱷᱚᱨ ᱠᱚ ᱨᱮᱭᱟᱜ ᱚᱠᱠᱷᱚᱨ ᱜᱮᱭᱟᱱ ᱠᱚ᱾ ᱚᱠᱠᱷᱚᱨ ᱪᱤᱠᱤ ᱫᱚ ᱚᱠᱟ ᱞᱮᱠᱟ ᱠᱚ ᱚᱞᱟ, ᱢᱟᱱᱮ ᱚᱠᱟᱴᱟᱜ ᱪᱤᱠᱤ ᱚᱠᱟ ᱞᱮᱠᱟ ᱠᱚ ᱚᱞᱟ, ᱚᱠᱟ ᱞᱮᱠᱟ ᱯᱟᱲᱦᱟᱜ, ᱚᱱᱟ ᱥᱟᱞᱟᱜ ᱥᱟᱞᱟᱜ ᱛᱮ ᱩᱱᱠᱩᱣᱟᱜ ᱩᱯᱨᱩᱢ ᱵᱚ ᱪᱮᱫᱟ᱾ ᱠᱞᱟᱥ ᱮᱛᱚᱦᱚᱵ ᱢᱟᱲᱟᱝ ᱨᱮ ᱟᱯᱮ ᱠᱚᱴᱷᱮᱱ ᱤᱧ ᱟᱨᱫᱟᱥᱼᱟ ᱡᱮ ᱱᱚᱣᱟ ᱵᱷᱤᱰᱤᱭᱳ ᱫᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱟ, ᱛᱟᱠᱤ ᱵᱟᱰᱟᱭ ᱫᱟᱲᱮᱭᱟᱜ ᱢᱟ ᱡᱮ ᱱᱚᱣᱟ ᱠᱞᱟᱥ ᱨᱮ ᱡᱟᱦᱟᱸ ᱠᱚ ᱟᱞᱳᱪᱚᱱᱟᱜ ᱠᱟᱱᱟ, ᱫᱷᱮᱭᱟᱱ ᱛᱮ ᱟᱸᱡᱚᱢ ᱞᱮᱱᱠᱷᱟᱱ ᱚᱱᱟ ᱵᱟᱰᱟᱭᱚᱜᱼᱟ, ᱯᱩᱥᱴᱟᱹᱣ ᱥᱟᱺᱦᱤᱡ ᱯᱮ ᱵᱩᱡᱷᱟᱹᱣ ᱫᱟᱲᱮᱭᱟᱜᱼᱟ᱾ ᱛᱚ ᱪᱚᱞᱚ ᱠᱞᱟᱥ ᱵᱚ ᱮᱛᱚᱦᱚᱵ ᱞᱮᱜᱮ ᱱᱤᱛ ᱫᱚ᱾ ᱟᱪᱪᱷᱟ, ᱱᱚᱰᱮ ᱥᱟᱭᱤᱱ ᱵᱳᱨᱰ ᱨᱮᱧ ᱚᱞ ᱟᱠᱟᱫᱼᱟ ᱡᱮ ᱚ ᱠᱷᱚᱱ ᱚᱦᱚᱜ ᱫᱷᱟᱹᱵᱤᱡ, ᱚᱱᱟ ᱫᱚ ᱚᱦᱚᱜ ᱫᱷᱟᱹᱵᱤᱡ᱾ ᱥᱟᱱᱛᱟᱞᱤ ᱨᱟᱦᱟ ᱟᱲᱟᱝ, ᱢᱮᱱᱫᱚ ᱥᱟᱱᱛᱟᱞᱤ ᱥᱚᱨᱚ ᱵᱚᱨᱱᱚ ᱠᱷᱚᱱ ᱮᱛᱚᱦᱚᱵ ᱠᱟᱛᱮ ᱵᱮᱧᱡᱚᱱ ᱵᱚᱨᱱᱚ ᱫᱷᱟᱹᱵᱤᱡ ᱱᱚᱣᱟ ᱨᱮ ᱢᱮᱱᱟᱜᱼᱟ᱾ ᱡᱮ ᱨᱟᱦᱟ ᱟᱲᱟᱝ ᱠᱚᱫᱚ ᱢᱚᱬᱮ ᱜᱚᱴᱮᱡ ᱢᱮᱱᱟᱜᱼᱟ, ᱚᱱᱟ ᱠᱚᱫᱚ ᱨᱟᱦᱟ ᱟᱲᱟᱝ ᱠᱟᱱᱟ᱾ ᱟᱨ ᱱᱚᱰᱮ ᱠᱷᱚᱱ ᱱᱚᱣᱟ ᱫᱚ ᱠᱮᱪᱮᱫ ᱟᱲᱟᱝ ᱠᱟᱱᱟ, ᱢᱮᱱᱫᱚ ᱵᱮᱧᱡᱚᱱ ᱵᱚᱨᱱᱚ ᱠᱟᱱᱟ᱾ ᱟᱫᱚ ᱥᱚᱨᱚ ᱵᱚᱨᱱᱚ ᱟᱨ ᱵᱮᱧᱡᱚᱱ ᱵᱚᱨᱱᱚ ᱩᱱᱠᱩ ᱠᱚᱵᱚᱱ ᱩᱯᱨᱩᱢ ᱞᱮᱠᱚ ᱠᱷᱟᱱ, ᱚᱠᱟ ᱫᱚ ᱥᱚᱨᱚ ᱵᱚᱨᱱᱚ ᱪᱮᱫ ᱞᱮᱠᱟ ᱠᱚ ᱚᱞᱟ, ᱵᱮᱧᱡᱚᱱ ᱵᱚᱨᱱᱚ ᱪᱮᱫ ᱞᱮᱠᱟ ᱚᱞᱟ, ᱥᱟᱞᱟᱜ ᱛᱮ ᱩᱱᱠᱩ ᱠᱚᱣᱟᱜ ᱩᱯᱨᱩᱢ ᱠᱚ᱾ ᱱᱚᱣᱟ ᱫᱚ ᱚ ᱠᱟᱱᱟ᱾ ᱟᱫᱚ ᱢᱟᱨᱟᱝ ᱚᱠᱠᱷᱚᱨ ᱛᱮ ᱚᱞ ᱟᱠᱟᱱᱟ ᱚ᱾ ᱢᱟᱨᱟᱝ ᱚᱠᱠᱷᱚᱨ ᱛᱮ ᱚᱞ ᱟᱠᱟᱱᱟ ᱚ᱾ ᱱᱤᱭᱟᱹ ᱨᱮᱭᱟᱜ ᱦᱩᱰᱤᱧ ᱚᱠᱠᱷᱚᱨ ᱫᱚ ᱚ ᱱᱚᱝᱠᱟ᱾ ᱟᱫᱚ ᱠᱮᱯᱤᱴᱟᱞ ᱞᱮᱴᱟᱨ, ᱱᱚᱣᱟ ᱫᱚ ᱥᱢᱚᱞ ᱞᱮᱴᱟᱨ, ᱢᱟᱱᱮ ᱪᱷᱳᱴᱳ ᱦᱟᱛᱮᱨ, ᱱᱚᱣᱟ ᱫᱚ ᱩᱥᱟᱹᱨᱟ, ᱛᱤ ᱛᱮᱭᱟᱜ ᱩᱥᱟᱹᱨᱟ ᱠᱚ ᱚᱞᱟ᱾ ᱥᱟᱱᱛᱟᱲ ᱛᱮ ᱱᱚᱣᱟ ᱫᱚ ᱠᱚ ᱢᱮᱛᱟᱜᱼᱟ ᱪᱷᱟᱯᱟ ᱚᱞ, ᱢᱟᱨᱟᱝ ᱚᱠᱠᱷᱚᱨ ᱫᱚ, ᱟᱨ ᱥᱟᱱᱛᱟᱲᱤ ᱛᱮ ᱪᱷᱳᱴᱳ ᱚᱠᱠᱷᱚᱨ ᱫᱚᱠᱚ ᱢᱮᱛᱟᱜᱼᱟ ᱛᱤ ᱨᱮᱭᱟᱜ ᱩᱥᱟᱹᱨᱟ ᱵᱟ ᱨᱟᱱᱤᱝ ᱥᱠᱨᱤᱯᱴ ᱡᱟᱦᱟᱸ ᱠᱚ ᱢᱮᱛᱟᱜᱼᱟ᱾ ᱚᱱᱟ ᱫᱚ ᱱᱚᱝᱠᱟ ᱵᱩᱡᱷᱟᱹᱣ ᱢᱮ, ᱡᱮᱥᱮ ᱤᱝᱞᱤᱥ ᱨᱮ ᱤᱝᱞᱤᱥ ᱨᱮ ᱱᱚᱣᱟ ᱫᱚ ᱢᱟᱨᱟᱝ A ᱠᱟᱱᱟ᱾ ᱚᱱᱟᱜᱮ ᱱᱚᱣᱟ ᱫᱚ ᱠᱮᱯᱤᱴᱟᱞ ᱞᱮᱴᱟᱨ ᱠᱚ ᱢᱮᱛᱟᱜᱼᱟ ᱤᱝᱨᱮᱡᱤ ᱨᱳᱢᱟᱱ ᱦᱚᱨᱚᱯ ᱛᱮᱫᱚ᱾ ᱤᱝᱨᱮᱡᱤ ᱨᱮᱭᱟᱜ ᱥᱢᱚᱞ ᱞᱮᱴᱟᱨ ᱡᱟᱦᱟᱸ ᱞᱮᱠᱟ a ᱫᱚ ᱱᱚᱝᱠᱟ ᱠᱚ ᱚᱞᱟ, B ᱨᱮᱭᱟᱜ ᱠᱮᱯᱤᱴᱟᱞ ᱞᱮᱴᱟᱨ B ᱫᱚ ᱱᱚᱝᱠᱟ, b ᱨᱮᱭᱟᱜ ᱥᱢᱚᱞ ᱞᱮᱴᱟᱨ ᱫᱚ ᱱᱚᱝᱠᱟ ᱠᱚ ᱚᱞᱟ᱾ ᱴᱷᱤᱠ ᱥᱟᱱᱛᱟᱲᱤ ᱨᱮᱦᱚᱸ ᱚᱱᱠᱟ ᱜᱮ, ᱡᱮᱭᱥᱮ ᱚᱱᱟ ᱠᱚᱧ ᱚᱞ ᱠᱮᱫ ᱫᱚ, ᱟᱫᱚ ᱢᱟᱨᱟᱝ ᱪᱷᱟᱯᱟ ᱚᱞ ᱠᱚ ᱢᱮᱛᱟᱜᱼᱟ, ᱠᱮᱯᱤᱴᱟᱞ ᱵᱚᱲᱚ ᱚᱠᱠᱷᱚᱨ ᱫᱚ, ᱟᱨ ᱪᱷᱳᱴᱳ ᱠᱚᱫᱚ ᱩᱥᱟᱹᱨᱟ ᱚᱠᱠᱷᱚᱨ ᱫᱚ᱾ ᱱᱚᱣᱟ ᱢᱟᱨᱟᱝ ᱚᱠᱠᱷᱚᱨ ᱜᱮ ᱪᱷᱳᱴᱳ ᱚᱠᱠᱷᱚᱨ ᱛᱮᱫᱚ ᱱᱚᱝᱠᱟ ᱠᱚ ᱚᱞᱟ᱾ ᱡᱮᱭᱥᱮ Aᱧ ᱚᱞ ᱠᱮᱫᱟ ᱢᱟᱨᱟᱝ ᱚᱠᱠᱷᱚᱨ ᱛᱮ, ᱪᱷᱳᱴᱳ ᱚᱠᱠᱷᱚᱨ ᱛᱮᱫᱚ ᱱᱚᱝᱠᱟ A ᱠᱚ ᱚᱞᱟ᱾ Bᱧ ᱚᱞ ᱠᱮᱫᱟ ᱢᱟᱨᱟᱝ ᱚᱠᱠᱷᱚᱨ ᱛᱮ ᱱᱚᱝᱠᱟ, ᱦᱮᱸ, ᱚᱱᱟ ᱨᱮᱭᱟᱜ ᱪᱷᱳᱴᱳ ᱚᱠᱠᱷᱚᱨ ᱫᱚ ᱱᱚᱝᱠᱟ, ᱴᱷᱤᱠ ᱚᱱᱠᱟ ᱜᱮ᱾ ᱟᱫᱚ ᱚᱱᱟ ᱡᱮ ᱚ ᱫᱚ, ᱦᱚᱸᱜᱼᱚᱭ ᱡᱮ ᱚ ᱛᱮᱧ ᱚᱞ ᱠᱟᱜᱼᱟ, ᱱᱚᱸᱰᱮ ᱦᱚᱸ ᱫᱮᱵᱽᱱᱟᱜᱚᱨᱤ ᱛᱮᱧ ᱚᱞ ᱠᱟᱜᱼᱟ, ᱚ ᱫᱚ ᱢᱟᱱᱮ ᱱᱚᱣᱟ ᱫᱚ ᱛᱚ᱾ ᱟᱪᱪᱷᱟ, ᱤᱝᱞᱤᱥ ᱱᱚᱣᱟ ᱨᱳᱢᱟᱱ ᱚᱠᱠᱷᱚᱨ ᱛᱮᱦᱚᱸ ᱚ ᱟᱨ ᱚ ᱥᱚᱢᱟᱱ, ᱱᱚᱣᱟ ᱫᱚ ᱛᱚᱧ ᱚᱞ ᱠᱟᱜᱼᱟ᱾ ᱟᱫᱚ ᱱᱚᱣᱟ ᱫᱚ ᱱᱚᱝᱠᱟ ᱵᱩᱡᱷᱟᱹᱣ ᱢᱟ, ᱱᱚᱣᱟ ᱫᱚ ᱱᱚᱝᱠᱟ ᱵᱩᱡᱷᱟᱹᱣ ᱢᱟ ᱡᱮ ᱱᱚᱜᱼᱚᱭ ᱡᱮ ᱚᱛ, ᱚ, ᱛᱚ ᱦᱟᱞᱚ ᱛᱤᱧ ᱞᱟᱜᱟᱣ ᱠᱟᱜᱼᱟ᱾ ᱱᱚᱣᱟ ᱛᱚ ᱢᱟᱱᱮ ᱤᱧ ᱫᱚ ᱢᱮᱱ ᱥᱟᱱᱟᱧ ᱠᱟᱱᱟ ᱫᱚ ᱛᱚ, ᱢᱟᱱᱮ ᱱᱚᱣᱟ ᱛᱚ ᱫᱚ ᱟᱫᱷᱟ ᱜᱮᱭᱟ, ᱛᱟᱨᱟ ᱜᱮᱭᱟ, ᱠᱮᱪᱮᱫ ᱜᱮᱭᱟ, ᱴᱷᱤᱠ ᱜᱮᱭᱟ᱾ ᱟᱨᱦᱚᱸ ᱱᱚᱣᱟ ᱛᱚ ᱫᱚ ᱡᱮᱦᱮᱛᱩ ᱚ ᱨᱮ ᱢᱮᱱᱟᱜᱼᱟ, ᱛᱟᱦᱞᱮ ᱱᱚᱣᱟ ᱫᱚ ᱚᱛ ᱩᱪᱪᱟᱨᱚᱱᱚᱜ ᱠᱟᱱᱟ᱾ ᱟᱫᱚ ᱱᱚᱣᱟ ᱛᱟᱨᱟ ᱛᱚ ᱫᱚ ᱠᱮᱪᱮᱫ ᱟᱲᱟᱝ ᱨᱮ ᱯᱟᱲᱟᱜ ᱠᱟᱱᱟ᱾ ᱱᱩᱠᱩ ᱫᱚ ᱡᱚᱛᱚ ᱨᱟᱦᱟ ᱟᱲᱟᱝ ᱠᱚ ᱦᱩᱭᱩᱜ ᱠᱟᱱᱟ ᱠᱚ᱾ ᱱᱚᱰᱮ ᱠᱷᱚᱱ ᱚ ᱠᱷᱚᱱ ᱳ ᱫᱷᱟᱹᱵᱤᱡ ᱫᱚ ᱨᱟᱦᱟ ᱟᱲᱟᱝ, ᱢᱟᱱᱮ ᱱᱚᱰᱮ ᱚ ᱠᱷᱚᱱ ᱳ ᱫᱷᱟᱹᱵᱤᱡ ᱫᱚ ᱨᱟᱦᱟ ᱟᱲᱟᱝ, ᱟᱨ ᱱᱚᱰᱮ ᱠᱷᱚᱱ ᱚᱛ ᱠᱷᱚᱱ ᱚᱦ, ᱱᱚᱣᱟ ᱫᱚ ᱚᱦᱚ, ᱱᱚᱣᱟ ᱫᱚ ᱚ, ᱚ ᱠᱷᱚᱱ ᱚᱦᱚ ᱫᱷᱟᱹᱵᱤᱡ ᱫᱚ ᱠᱮᱪᱮᱫ ᱟᱲᱟᱝ᱾ ᱡᱮᱦᱮᱛᱩ ᱱᱚᱣᱟ ᱫᱚ ᱚ ᱨᱮ ᱢᱮᱱᱟᱜᱼᱟ, ᱚᱱᱟᱛᱮ ᱱᱚᱣᱟ ᱫᱚ ᱚ ᱞᱮᱠᱟ ᱩᱪᱪᱟᱨᱚᱱᱚᱜ ᱠᱟᱱᱟ᱾ ᱟᱫᱚ ᱱᱚᱣᱟ ᱚ ᱫᱚ ᱚᱛ, ᱚᱛ, ᱢᱟᱱᱮ ᱱᱚᱣᱟ ᱫᱚ ᱛᱟᱨᱟ, ᱛᱟᱨᱟ ᱠᱮᱪᱮᱫ ᱟᱲᱟᱝ ᱠᱟᱱᱟ ᱚᱛ ᱫᱚ᱾ ᱴᱷᱤᱠ ᱚᱱᱠᱟ ᱜᱮ ᱱᱚᱣᱟ ᱦᱚᱸ, ᱚᱱᱟ ᱫᱚ ᱢᱟᱱᱮ ᱛᱚ, ᱢᱟᱱᱮ ᱪᱮᱫ ᱠᱚ ᱞᱟᱹᱭᱟ, ᱯᱩᱥᱴᱟᱹᱣ ᱥᱟᱺᱦᱤᱡ ᱛᱚ ᱫᱚ ᱵᱟᱝ ᱠᱟᱱᱟ, ᱢᱟᱱᱮ ᱯᱩᱨᱟᱹ ᱢᱟᱱᱮ ᱥᱚᱯᱱᱚ ᱡᱮᱭᱥᱮ᱾ ᱚᱱᱟᱛᱮ ᱪᱮᱫ ᱱᱚᱝᱠᱟ ᱵᱩᱡᱷᱟᱹᱜᱼᱟ, ᱡᱮᱭᱥᱮ ᱱᱚᱣᱟ ᱫᱚ ᱛᱚᱣᱟ, ᱱᱚᱣᱟ ᱛᱚᱣᱟ, ᱴᱷᱤᱠ ᱜᱮᱭᱟ᱾ ᱱᱚᱰᱮ ᱫᱚ ᱱᱚᱣᱟ ᱫᱚ ᱠᱤᱱᱛᱩ ᱱᱚᱰᱮ ᱫᱚ ᱛᱚᱣᱟ, ᱱᱚᱣᱟ ᱛᱚ ᱫᱚ ᱱᱚᱰᱮ ᱫᱚ ᱯᱩᱨᱟᱹ, ᱢᱟᱱᱮ ᱯᱩᱨᱟᱹ ᱯᱩᱨᱤ ᱛᱚ ᱠᱟᱱᱟ᱾ ᱡᱚᱠᱷᱚᱱ ᱮᱠᱞᱟ ᱨᱮ ᱛᱚ ᱢᱟᱱᱮ ᱩᱪᱪᱟᱨᱚᱱᱚᱜᱼᱟ, ᱛᱚᱠᱷᱚᱱ ᱫᱚ ᱢᱟᱱᱮ ᱪᱮᱫ ᱞᱮᱠᱟ, ᱛᱟᱨᱟ ᱛᱚ ᱞᱮᱠᱟ, ᱢᱟᱱᱮ ᱯᱩᱨᱟᱹ, ᱢᱟᱱᱮ ᱥᱚᱢᱯᱩᱨᱱᱚ ᱛᱚ ᱫᱚ ᱵᱟᱝ, ᱴᱷᱤᱠ ᱜᱮᱭᱟ᱾ ᱮᱠᱞᱟ ᱨᱮ ᱡᱚᱠᱷᱚᱱ ᱠᱚ, ᱡᱮᱭᱥᱮ, ᱢᱚᱱᱮ ᱠᱟᱜ ᱢᱮ ᱱᱚᱣᱟ ᱫᱚ, ᱱᱚᱣᱟ ᱤᱝᱨᱮᱡᱤ ᱛᱮᱢ ᱵᱩᱡᱷᱟᱹᱣ ᱠᱮᱭᱟ, ᱱᱚᱣᱟ ᱫᱚ M ᱠᱟᱱᱟ᱾ ᱟᱫᱚ ᱢᱟᱨᱟᱝ ᱚᱠᱠᱷᱚᱨ ᱛᱮ M, ᱟᱫᱚ ᱪᱮᱫ ᱞᱮᱠᱟ ᱠᱚ ᱯᱟᱲᱦᱟᱜᱼᱟ? ᱱᱚᱣᱟ ᱫᱚ M ᱠᱚ ᱯᱟᱲᱦᱟᱣᱟ᱾ M ᱢᱟᱱᱮ ᱱᱚᱣᱟ ᱫᱚᱠᱚ ᱢᱮᱱᱟ, ᱱᱚᱣᱟ ᱫᱚ, ᱟᱪᱪᱷᱟ, ᱱᱚᱣᱟ ᱫᱚ M ᱠᱚ ᱢᱮᱱᱟ, ᱦᱮᱸ ᱥᱮ? ᱱᱚᱣᱟ ᱫᱚ M ᱠᱚ ᱢᱮᱱᱟ᱾ ᱢᱟᱱᱮ ᱫᱚ, ᱛᱟᱨ ᱢᱟᱱᱮ ᱟᱫᱚ ᱡᱚᱠᱷᱚᱱ ᱮᱠᱞᱟ ᱨᱮ ᱛᱟᱦᱮᱱᱟ, ᱱᱚᱣᱟ ᱫᱚ M, ᱟᱨ ᱡᱚᱠᱷᱚᱱ ᱜᱟᱵᱟᱱ ᱥᱟᱞᱟᱜ ᱛᱮ ᱛᱟᱦᱮᱱᱟ, ᱢᱟᱱᱮ ᱢᱟ, ᱱᱚᱣᱟ ᱫᱚ ᱜᱟᱵᱟᱱ ᱥᱟᱞᱟᱜ ᱛᱮ, ᱛᱚᱠᱷᱚᱱ ᱱᱚᱣᱟ ᱫᱚ ᱟᱫᱚ ᱢᱚᱭ, ᱚᱱᱟ ᱚᱠᱠᱷᱚᱨ ᱟᱫᱚ ᱢᱚᱭ᱾ ᱴᱷᱤᱠ ᱚᱱᱠᱟ ᱜᱮ ᱥᱟᱱᱛᱟᱲᱤ ᱨᱮᱦᱚᱸ ᱚᱱᱠᱟ ᱜᱮ᱾ ᱱᱚᱣᱟ ᱫᱚ ᱚ ᱠᱚ ᱯᱟᱲᱦᱟᱣᱟ, ᱱᱚᱣᱟ ᱫᱚ ᱚᱝ ᱠᱚ ᱯᱟᱲᱦᱟᱣᱟ᱾ ᱢᱟᱱᱮ ᱩᱥᱟᱹᱨᱟ ᱚᱞ ᱨᱮᱭᱟᱜ ᱫᱚ ᱚᱱᱠᱟ, ᱡᱮᱭᱥᱮ ᱪᱷᱳᱴᱳ ᱦᱟᱛᱮᱨ ᱡᱟᱦᱟᱸᱧ ᱞᱟᱹᱭ ᱠᱮᱫ, ABCD ᱨᱮ ᱢᱟᱲᱟᱝ, ᱱᱚᱣᱟ ᱫᱚ ᱚᱞ ᱠᱟᱱᱟ, ᱢᱟᱱᱮ ᱱᱚᱣᱟ ᱫᱚ ᱞᱚ ᱠᱟᱱᱟ, ᱟᱨ ᱞᱚ ᱠᱟᱱᱟ᱾ ᱴᱷᱤᱠ ᱜᱮᱭᱟ᱾ ᱱᱚᱣᱟ ᱫᱚ ᱟᱜ ᱨᱮ ᱢᱮᱱᱟᱜᱼᱟ, ᱱᱚᱣᱟ ᱫᱚ ᱟ ᱨᱮ ᱢᱮᱱᱟᱜᱼᱟ, ᱱᱚᱣᱟ ᱫᱚ ᱨᱟᱦᱟ ᱟᱲᱟᱝ ᱨᱮ ᱢᱮᱱᱟᱜᱼᱟ᱾ ᱛᱟᱦᱞᱮ ᱱᱚᱣᱟ ᱫᱚ ᱟ ᱠᱚ ᱯᱟᱲᱦᱟᱣᱟ, ᱱᱚᱣᱟ ᱫᱚ ᱟ ᱫᱚ ᱱᱚᱝᱠᱟ᱾ ᱱᱚᱣᱟ ᱟ ᱫᱚ, ᱱᱚᱣᱟ ᱫᱚ ᱟ ᱠᱟᱱᱟ᱾ ᱱᱚᱣᱟ ᱫᱚ ᱩᱪᱪᱟᱨᱚᱱ ᱞᱟᱹᱜᱤᱫ, ᱱᱚᱣᱟ ᱫᱚ ᱟ ᱠᱟᱱᱟ᱾ ᱢᱟᱱᱮ ᱱᱚᱣᱟ ᱫᱚ ᱠᱚ ᱠᱟᱱᱟ, ᱱᱚᱣᱟ ᱫᱚ ᱟᱫᱷᱟᱱ ᱠᱚ ᱠᱟᱱᱟ, ᱱᱚᱣᱟ ᱫᱚ ᱟᱫᱷᱟᱱ ᱠᱚ᱾ ᱴᱷᱤᱠ ᱜᱮᱭᱟ᱾ ᱡᱚᱠᱷᱚᱱ ᱮᱠᱞᱟ ᱨᱮ ᱛᱟᱦᱮᱱ, ᱱᱚᱣᱟ ᱫᱚ ᱡᱚᱛᱚ, ᱱᱚᱣᱟ ᱫᱚ ᱡᱚᱛᱚ ᱟᱫᱷᱟᱱ ᱠᱚ ᱠᱟᱱᱟ᱾ ᱮᱠᱞᱟ ᱡᱚᱠᱷᱚᱱ ᱜᱮ ᱛᱟᱦᱮᱱᱟ, ᱱᱚᱣᱟ ᱫᱚ ᱵᱟᱰᱟᱭ ᱠᱟᱜ ᱢᱮ ᱡᱮ ᱱᱚᱣᱟ ᱠᱚᱫᱚ ᱛᱟᱨᱟ ᱠᱚ ᱠᱟᱱᱟ᱾ ᱱᱚᱣᱟ ᱡᱚ, ᱢᱟᱱᱮ ᱟᱡ, ᱢᱟᱱᱮ ᱱᱚᱣᱟ ᱫᱚ ᱡᱚ, ᱱᱚᱣᱟ ᱦᱚᱸ ᱛᱟᱨᱟ ᱡᱚ ᱠᱟᱱᱟ᱾ ᱮᱠᱞᱟ ᱨᱮ ᱡᱮᱦᱮᱛᱩ ᱢᱮᱱᱟᱜᱼᱟ, ᱱᱚᱣᱟ ᱦᱚᱸ ᱟᱢ, ᱢᱟᱱᱮ ᱱᱚᱣᱟ ᱫᱚ, ᱱᱤᱭᱟᱹ ᱦᱚᱸ ᱛᱟᱨᱟ ᱜᱮᱭᱟ, ᱱᱤᱭᱟᱹ ᱦᱚᱸ ᱟᱣ, ᱱᱚᱣᱟ ᱫᱚ ᱦᱚᱸ ᱛᱟᱨᱟ ᱜᱮ᱾ ᱡᱚᱠᱷᱚᱱ ᱮᱠᱞᱟ ᱨᱮ ᱡᱟᱦᱟᱸ ᱚᱠᱠᱷᱚᱨ ᱛᱟᱦᱮᱱᱟ, ᱚᱱᱟ ᱫᱚ ᱛᱟᱨᱟ ᱪᱤᱠᱤ, ᱢᱟᱱᱮ ᱛᱟᱨᱟ ᱚᱠᱠᱷᱚᱨ ᱞᱮᱠᱟ ᱜᱮ ᱟᱹᱭᱠᱟᱹᱜᱼᱟ᱾ ᱵᱩᱡᱷᱟᱹᱣ ᱢᱟ, ᱚᱱᱠᱟᱜᱮ ᱱᱚᱣᱟ ᱫᱚ ᱤᱥ ᱠᱟᱱᱟ, ᱤᱥᱤᱧ ᱚᱞ ᱟᱠᱟᱫᱼᱟ᱾ ᱱᱚᱣᱟ ᱫᱚ ᱤᱥ ᱠᱟᱱᱟ, ᱱᱚᱣᱟ ᱫᱚ ᱢᱟᱨᱟᱝ ᱚᱠᱠᱷᱚᱨ, ᱱᱚᱣᱟ ᱫᱚ ᱟᱹᱭᱠᱟᱹᱜ ᱞᱟᱹᱜᱤᱫ ᱤᱥ, ᱩᱪᱪᱟᱨᱚᱱ ᱞᱟᱹᱜᱤᱫ ᱱᱚᱣᱟ ᱫᱚ, ᱴᱷᱤᱠ ᱜᱮᱭᱟ᱾ ᱱᱚᱣᱟ ᱫᱚ ᱪᱷᱳᱴᱳ ᱦᱟᱛᱮᱨ ᱤᱥ, ᱴᱷᱤᱠ᱾ ᱟᱪᱪᱷᱟ, ᱱᱚᱣᱟ ᱫᱚ ᱤ, ᱱᱚᱣᱟ ᱨᱮᱭᱟᱜ ᱩᱪᱪᱟᱨᱚᱱ, ᱱᱚᱣᱟ ᱫᱚ ᱤ, ᱱᱚᱣᱟ ᱫᱚ ᱤ, ᱱᱚᱣᱟ ᱫᱚ ᱤᱧ, ᱱᱚᱣᱟ ᱫᱚ ᱤᱧ ᱠᱚ ᱩᱪᱪᱟᱨᱚᱱ᱾ ᱪᱮᱫ ᱞᱮᱠᱟ? ᱱᱚᱣᱟ ᱫᱚ ᱤᱧ, ᱱᱚᱣᱟ ᱫᱚ ᱤᱨ, ᱱᱚᱣᱟ ᱫᱚ ᱤᱨ ᱢᱟᱱᱮ ᱞᱟᱛᱟᱨ ᱨᱚ ᱵᱩᱡᱷᱟᱹᱣ ᱢᱮ᱾ ᱱᱚᱣᱟ ᱫᱚ ᱩᱨ ᱢᱮᱱᱟᱜᱼᱟ, ᱱᱚᱣᱟ ᱫᱚ ᱚᱱᱟᱛᱮ ᱩᱪ, ᱱᱚᱣᱟ ᱫᱚ ᱩᱪ ᱠᱚ ᱩᱪᱪᱟᱨᱚᱱ, ᱱᱚᱣᱟ ᱫᱚ ᱪᱚ ᱠᱟᱱᱟ, ᱱᱚᱣᱟ ᱛᱟᱨᱟ ᱪᱚ᱾ ᱱᱚᱣᱟ ᱫᱚ ᱩᱫ, ᱱᱚᱣᱟ ᱫᱚ ᱫᱚ ᱢᱟᱱᱮ ᱛᱟᱨᱟ ᱫᱚ, ᱩᱲ᱾ ᱱᱚᱣᱟ ᱫᱚ ᱟᱲᱟ ᱠᱟᱱᱟ, ᱱᱚᱣᱟ ᱫᱚ ᱩᱞ, ᱢᱟᱱᱮ ᱱᱚᱣᱟ ᱫᱚ ᱡᱚ ᱠᱟᱱᱟ᱾ ᱱᱚᱣᱟ ᱫᱚ ᱡᱚᱛᱚ ᱡᱟᱦᱟᱸ ᱛᱤᱱᱟᱹᱜ ᱱᱚᱣᱟ ᱠᱚ ᱵᱟᱝ ᱢᱮᱱᱟᱜᱼᱟ, ᱮᱠᱞᱟ ᱮᱠᱞᱟ ᱨᱮ ᱱᱚᱣᱟ ᱫᱚ ᱵᱩᱡᱷᱟᱹᱣ᱾ ᱱᱚᱣᱟ ᱫᱚ ᱮ ᱨᱮ ᱢᱮᱱᱟᱜᱼᱟ, ᱱᱚᱣᱟ ᱫᱚ ᱮᱵ ᱠᱚ ᱩᱪᱪᱟᱨᱚᱱᱟ, ᱱᱚᱣᱟ ᱨᱮᱭᱟᱜ ᱯᱟᱲᱦᱟᱣ ᱫᱚ ᱮᱵ ᱠᱟᱱᱟ, ᱮᱵ᱾ ᱱᱚᱣᱟ ᱫᱚ ᱮᱵ ᱠᱟᱱᱟ, ᱱᱚᱣᱟ ᱦᱚᱸ ᱛᱟᱨᱟ ᱜᱮᱭᱟ, ᱡᱮᱦᱮᱛᱩ ᱮᱠᱞᱟ ᱨᱮ ᱢᱮᱱᱟᱜᱼᱟ᱾ ᱱᱚᱣᱟ ᱫᱚ ᱮᱰ ᱠᱚ ᱯᱟᱲᱦᱟᱜᱼᱟ, ᱱᱚᱣᱟ ᱫᱚ ᱰᱚ, ᱱᱚᱣᱟ ᱢᱟᱱᱮ ᱫᱚ ᱰᱚ ᱠᱟᱱᱟ᱾ ᱱᱚᱰᱮ ᱫᱮᱵᱽᱱᱟᱜᱚᱨᱤ ᱛᱮᱧ ᱚᱞ ᱟᱠᱟᱫ, ᱟᱹᱰᱤ ᱨᱳᱢᱟᱱ ᱛᱮ ᱚᱞ ᱟᱠᱟᱱᱟ ᱮᱰ᱾ ᱱᱚᱣᱟ ᱫᱚ ᱮᱰ ᱠᱚ ᱯᱟᱲᱦᱟᱣᱟ, ᱱᱚᱣᱟ ᱫᱚ ᱮᱰ᱾ ᱱᱚᱣᱟ ᱫᱚ ᱪᱮᱫ? ᱱᱚᱣᱟ ᱫᱚ ᱮᱱ ᱠᱟᱱᱟ᱾ ᱮᱱ ᱫᱚ ᱚᱱᱠᱟ, ᱴᱷᱤᱠ ᱜᱮᱭᱟ᱾ ᱱᱚᱣᱟ ᱫᱚ ᱮᱱ ᱠᱟᱱᱟ, ᱚᱱᱠᱟ ᱯᱟᱲᱦᱟᱣᱟ᱾ ᱟᱪᱪᱷᱟ, ᱱᱚᱣᱟ ᱫᱚ ᱮᱲ, ᱱᱚᱣᱟ ᱫᱚ ᱲᱟ, ᱱᱚᱣᱟ ᱫᱚ ᱮᱲ, ᱲᱟ ᱠᱟᱱᱟ, ᱢᱟᱱᱮ ᱱᱚᱣᱟ ᱫᱚ ᱮᱲ, ᱮᱲ ᱠᱚ ᱩᱪᱪᱟᱨᱚᱱᱟ᱾ ᱚᱱᱠᱟᱜᱮ ᱱᱚᱣᱟ ᱫᱚ ᱳ, ᱴᱷᱤᱠ ᱜᱮᱭᱟ᱾ ᱱᱚᱣᱟ ᱫᱚ ᱳ, ᱚᱸᱰᱮ ᱳ ᱨᱮ ᱢᱮᱱᱟᱜᱼᱟ, ᱚᱱᱟ ᱫᱚ ᱩᱴ ᱠᱟᱱᱟ᱾ ᱱᱚᱣᱟ ᱫᱚ ᱴᱚ, ᱱᱚᱣᱟ ᱦᱚᱸ ᱛᱟᱨᱟᱭ ᱜᱮᱭᱟ, ᱴᱷᱤᱠ ᱜᱮᱭᱟ᱾ ᱳ, ᱱᱚᱣᱟ ᱫᱚ ᱳ, ᱱᱚᱣᱟ ᱫᱚ ᱟᱣ ᱠᱚ ᱩᱪᱪᱟᱨᱚᱱᱟ᱾ ᱱᱚᱣᱟ ᱫᱚ ᱪᱮᱫ ᱞᱮᱠᱟ ᱠᱚ ᱩᱪᱪᱟᱨᱚᱱᱟ? ᱟᱣ᱾ ᱱᱚᱣᱟ ᱫᱚ ᱟ, ᱱᱚᱣᱟ ᱫᱚ ᱚᱦᱚ, ᱚᱦᱚ ᱢᱟᱱᱮ ᱫᱚ ᱪᱮᱫ ᱞᱮᱠᱟ? ᱡᱮᱭᱥᱮ ᱵᱩᱡᱷᱟᱹᱣ ᱢᱮ, ᱡᱚᱠᱷᱚᱱ ᱠᱷᱚ, ᱠᱷᱚ ᱠᱚ ᱚᱞᱟ ᱦᱤᱱᱫᱤ ᱛᱮ, ᱟᱫᱚ ᱤᱝᱨᱮᱡᱤ ᱛᱮᱫᱚ ᱠᱷᱚ ᱫᱚ ᱪᱮᱫ ᱞᱮᱠᱟ ᱠᱚ ᱚᱞᱟ? K ᱟᱨ H᱾ ᱱᱚᱜᱼᱚᱭ ᱡᱮ ᱦᱚ, ᱚᱱᱟ ᱫᱚ ᱚᱦᱚ᱾ ᱴᱷᱤᱠ ᱥᱟᱱᱛᱟᱲᱤ ᱨᱮᱦᱚᱸ ᱚᱱᱠᱟ ᱜᱮ, ᱡᱮ ᱠᱚ ᱥᱟᱞᱟᱜ ᱡᱚᱠᱷᱚᱱ ᱜᱮ ᱚᱦᱚ ᱡᱩᱠᱛᱚ ᱚᱢ ᱞᱟᱜᱟᱜ, ᱛᱚᱠᱷᱚᱱ ᱜᱮ ᱱᱚᱣᱟ ᱫᱚ ᱠᱷᱚ ᱦᱩᱭᱩᱜᱼᱟ᱾ ᱱᱚᱣᱟ ᱫᱚ H ᱨᱮ, ᱤᱭᱟᱹ ᱨᱮᱭᱟᱜ ᱠᱟᱹᱢᱤᱭᱟ᱾ ᱚᱱᱟ ᱫᱚ ᱚᱦᱚ ᱫᱚ, ᱚᱱᱟ ᱚᱦᱚ ᱫᱚ ᱚᱱᱟ ᱨᱮᱭᱟᱜ ᱠᱟᱹᱢᱤᱭᱟ᱾ ᱴᱷᱤᱠ ᱚᱱᱟ ᱚᱦᱚ ᱠᱟᱱᱟ ᱚᱱᱟ ᱫᱚ᱾ ᱱᱚᱣᱟ ᱫᱚ ᱢᱩ ᱴᱩᱰᱟᱹᱜ, ᱢᱟᱱᱮ ᱡᱟᱦᱟᱸ ᱫᱚ ᱪᱚᱱᱫᱚ ᱵᱤᱱᱫᱩ ᱢᱮᱱᱟᱜᱼᱟ, ᱜᱟᱹᱦᱞᱟᱹ ᱴᱩᱰᱟᱹᱜ᱾ ᱨᱮᱞᱟ ᱢᱟᱱᱮ ᱡᱟᱦᱟᱸ ᱫᱚ ᱥᱩᱨ ᱠᱟᱱᱟ, ᱟᱨ ᱱᱚᱣᱟ ᱫᱚ ᱯᱷᱟᱨᱠᱟ, ᱡᱟᱦᱟᱸ ᱫᱚ ᱯᱷᱟᱨᱟᱠᱟ, ᱢᱤᱫ ᱦᱚᱲ ᱟᱨ ᱢᱤᱫ ᱛᱟᱞᱟᱨᱮ ᱡᱟᱦᱟᱸ ᱛᱟᱦᱮᱱᱟ, ᱯᱷᱟᱨᱟᱠ ᱪᱤᱱᱦᱟᱹ, ᱚᱱᱟ ᱠᱟᱱᱟ᱾ ᱱᱚᱣᱟ ᱫᱚ ᱦᱚᱫᱟᱭ, ᱱᱚᱣᱟ ᱫᱚ ᱨᱟᱦᱟᱭ ᱦᱚᱫᱟ, ᱢᱟᱱᱮ ᱛᱚᱯᱟᱜᱟᱭ, ᱴᱷᱤᱠ ᱜᱮᱭᱟ᱾ ᱚᱱᱟᱜᱮ ᱱᱤᱛ ᱱᱤᱛᱚᱜ ᱢᱤᱫ ᱵᱟᱨᱭᱟ ᱱᱚᱣᱟ ᱠᱚ ᱤᱫᱤ ᱠᱟᱛᱮ ᱜᱟᱵᱟᱱ, ᱢᱟᱱᱮ ᱱᱚᱣᱟ ᱚᱛ ᱫᱚ, ᱚᱱᱟ ᱯᱩᱥᱴᱟᱹᱣ ᱛᱚᱞ ᱪᱮᱫ ᱞᱮᱠᱟ ᱦᱩᱭᱩᱜᱼᱟ? ᱢᱟᱱᱮ ᱱᱚᱣᱟ ᱚᱛ ᱫᱚ ᱯᱩᱥᱴᱟᱹᱣ ᱫᱚ ᱡᱚᱠᱷᱚᱱ ᱵᱚᱱ ᱜᱟᱵᱟᱱᱟ, ᱜᱟᱵᱟᱱ ᱢᱟᱱᱮ ᱥᱚᱵᱫᱚ ᱡᱚᱠᱷᱚᱱ ᱵᱚᱱ ᱵᱮᱱᱟᱣᱟ, ᱟᱫᱚ ᱪᱮᱫ ᱞᱮᱠᱟ ᱢᱟᱱᱮ, ᱛᱳᱭᱳ, ᱛᱳᱭᱳ ᱦᱩᱭᱱᱟ᱾ ᱛᱳᱭᱳ, ᱛᱳᱭᱳ ᱢᱟᱱᱮ ᱡᱟᱦᱟᱸᱭ ᱫᱚ ᱠᱷᱤᱠᱲᱤ ᱠᱚ ᱢᱮᱛᱟ ᱠᱚ ᱠᱟᱱᱟ᱾ ᱟᱫᱚ ᱱᱚᱣᱟ ᱛᱚ ᱫᱚ ᱱᱚᱝᱠᱟ ᱦᱩᱭᱩᱜᱼᱟ, ᱡᱮᱭᱥᱮ ᱡᱮ ᱚᱸᱰᱮ ᱚᱛ ᱵᱚᱱ ᱯᱟᱲᱦᱟᱜ, ᱚᱛ, ᱳᱭᱳ, ᱚᱛ, ᱚᱱᱠᱟ ᱫᱚ ᱵᱟᱵᱚᱱ ᱯᱟᱲᱦᱟᱣᱟ᱾ ᱛᱚᱠᱷᱚᱱ ᱫᱚ ᱱᱚᱣᱟ ᱫᱚ ᱟᱫᱚ ᱯᱟᱲᱦᱟᱣ ᱮᱱᱟ ᱯᱩᱨᱟᱹ ᱥᱚᱢᱯᱩᱨᱱᱚ ᱛᱚ, ᱱᱚᱣᱟ ᱫᱚ ᱟᱫᱚ ᱩᱪᱪᱟᱨᱚᱱ, ᱱᱚᱣᱟ ᱫᱚ ᱛᱳᱭᱳ ᱨᱮ ᱟᱫᱚ ᱦᱩᱭᱱᱟ᱾ ᱛᱳᱭᱳ ᱢᱟᱱᱮ ᱚᱱᱠᱟ ᱜᱮ ᱱᱚᱣᱟ ᱫᱚ ᱜᱚ, ᱜᱚ ᱦᱚᱸ ᱪᱮᱫ ᱞᱮᱠᱟ? ᱱᱚᱣᱟ ᱫᱚ ᱮᱠᱞᱟ ᱨᱮ ᱢᱮᱱᱟᱜ ᱛᱮ ᱟᱫᱚ ᱦᱟᱱᱮ ᱜᱚ, ᱱᱚᱣᱟ ᱫᱚ ᱜᱚ, ᱱᱚᱣᱟ ᱫᱚ ᱜᱚ᱾ ᱮᱠᱞᱟ ᱨᱮ ᱛᱟᱦᱮᱱ ᱠᱷᱟᱡ ᱫᱚ ᱟᱫᱷᱟᱱ ᱜᱮᱭᱟ, ᱱᱚᱣᱟ ᱫᱚ ᱛᱟᱨᱟ ᱜᱮᱭᱟ, ᱠᱮᱪᱮᱫ ᱜᱮᱭᱟ᱾ ᱥᱚᱢᱯᱩᱨᱱᱚ, ᱱᱚᱣᱟ ᱯᱩᱨᱟᱹᱯᱩᱨᱤ ᱜᱚ ᱫᱚ ᱵᱟᱝ ᱠᱟᱱᱟ᱾ ᱟᱫᱚ ᱛᱟᱦᱚᱞᱮ ᱱᱚᱰᱮ ᱫᱚ ᱜᱚ, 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 ᱢᱟᱱᱮ ᱟᱭᱳ ᱡᱟᱦᱟᱸᱭ ᱠᱚ ᱢᱮᱛᱟ ᱠᱚᱣᱟ, ᱱᱚᱣᱟ ᱫᱚ ᱜᱚ, ᱜᱚ᱾ ᱟᱫᱚ ᱱᱚᱣᱟ ᱫᱚ ᱜᱚ ᱞᱮᱠᱟ ᱯᱩᱨᱟᱹᱯᱩᱨᱤ ᱥᱚᱢᱯᱩᱨᱱᱚ ᱜᱚᱜᱚ᱾ ᱢᱟᱱᱮ ᱱᱚᱣᱟ ᱫᱚ ᱟᱭᱳ ᱞᱮᱠᱟ ᱵᱩᱡᱷᱟᱹᱣ ᱠᱟᱱᱟ, ᱟᱭᱳ ᱠᱟᱱᱟᱭ᱾ ᱴᱷᱤᱠ ᱜᱮᱭᱟ, ᱟᱭᱳ᱾ ᱚᱱᱠᱟᱜᱮ, ᱚᱱᱠᱟᱜᱮ ᱚᱞ ᱨᱮᱦᱚᱸ ᱚᱱᱠᱟᱜᱮ, ᱢᱟᱱᱮ ᱱᱚᱣᱟ ᱫᱚ ᱛᱟᱨᱟ ᱞᱚ ᱠᱟᱱᱟ᱾ ᱛᱚ ᱞᱚ ᱢᱟᱱᱮ ᱪᱮᱫᱠᱟ ᱢᱮᱱᱟ, ᱞᱚᱞᱚ, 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 ᱞᱚ ᱢᱟᱱᱮ ᱱᱚᱰᱮ ᱦᱚᱸ ᱡᱚᱠᱷᱚᱱ ᱱᱚᱣᱟ ᱨᱮᱭᱟᱜ ᱜᱟᱵ ᱡᱚᱠᱷᱚᱱ ᱵᱚᱱ ᱟᱹᱜᱩᱭᱮᱫᱟ, ᱛᱚᱠᱷᱚᱱ ᱫᱚ ᱱᱚᱣᱟ ᱫᱚ ᱞᱚ ᱞᱮᱠᱟ ᱩᱪᱪᱟᱨᱚᱱ, ᱱᱚᱣᱟ ᱫᱚ ᱞᱚ ᱞᱮᱠᱟ ᱩᱪᱪᱟᱨᱚᱱ, ᱥᱚᱢᱯᱩᱨᱱᱚ ᱞᱚ ᱞᱮᱠᱟ, ᱢᱟᱱᱮ ᱯᱩᱥᱴᱟᱹᱣ ᱥᱮᱫ ᱫᱚ᱾ ᱡᱚᱠᱷᱚᱱ ᱜᱮ ᱮᱠᱞᱟ ᱨᱮ, ᱮᱠᱞᱟ ᱡᱚᱠᱷᱚᱱ ᱱᱚᱣᱟ ᱪᱤᱠᱤ ᱛᱟᱦᱮᱱᱟ, ᱛᱚᱠᱷᱚᱱ ᱫᱚ ᱟᱫᱷᱟᱨ ᱞᱮᱠᱟ ᱩᱪᱪᱟᱨᱚᱱᱚᱜᱼᱟ᱾ ᱟᱫᱷᱟᱱ ᱜᱚ ᱞᱮᱠᱟ, ᱡᱮᱭᱥᱮ ᱱᱚᱰᱮ ᱮᱠᱞᱟ ᱨᱮ ᱢᱮᱱᱟᱜᱼᱟ, ᱛᱚ ᱢᱮᱱᱟᱜᱼᱟ, ᱮᱠᱞᱟ ᱜᱮ, ᱚᱱᱟ ᱫᱚ ᱛᱚᱜ ᱞᱮᱠᱟ ᱩᱪᱪᱟᱨᱚᱱᱚᱜᱼᱟ᱾ ᱱᱚᱣᱟ ᱫᱚ ᱮᱠᱞᱟ ᱨᱮ ᱜᱚ ᱢᱮᱱᱟᱜᱼᱟ, ᱚᱱᱟ ᱫᱚ ᱜᱟᱜ ᱞᱮᱠᱟ ᱩᱪᱪᱟᱨᱚᱱᱚᱜᱼᱟ᱾ ᱱᱚᱣᱟ ᱫᱚ ᱮᱠᱞᱟ ᱨᱮ ᱚᱨ ᱢᱮᱱᱟᱜᱼᱟ, ᱞᱚ ᱢᱮᱱᱟᱜᱼᱟ, ᱚᱱᱟ ᱫᱚ ᱞᱟ ᱞᱮᱠᱟ ᱩᱪᱪᱟᱨᱚᱱᱚᱜᱼᱟ᱾ ᱢᱟᱱᱮ ᱚᱱᱟ ᱨᱮᱭᱟᱜ ᱨᱟᱦᱟ ᱫᱚ ᱵᱟᱝ ᱦᱤᱡᱩᱜᱼᱟ᱾ ᱚᱱᱟ ᱫᱚ ᱟᱨ ᱚᱱᱟ ᱫᱚ ᱠᱚ ᱡᱚᱠᱷᱚᱱ ᱱᱚᱣᱟ ᱮᱠᱞᱟ ᱨᱮ ᱢᱮᱱᱟᱜᱼᱟ, ᱠᱟ ᱞᱮᱠᱟ, ᱱᱚᱣᱟ ᱦᱚᱸ ᱡᱚ ᱢᱮᱱᱟᱜᱼᱟ, ᱮᱠᱞᱟ ᱨᱮ ᱢᱮᱱᱟᱜᱼᱟ, ᱡᱟ ᱞᱮᱠᱟ᱾ ᱴᱷᱤᱠ ᱚᱱᱠᱟ ᱜᱮ ᱡᱚᱠᱷᱚᱱ ᱜᱮ ᱢᱤᱫᱴᱮᱱ ᱚᱠᱠᱷᱚᱨ ᱟᱨ ᱢᱤᱫᱴᱮᱱ ᱚᱠᱠᱷᱚᱨ, ᱡᱮᱭᱥᱮ ᱚᱸᱰᱮ ᱢᱤᱫᱴᱮᱱ ᱚᱠᱠᱷᱚᱨ, ᱱᱚᱣᱟ ᱢᱤᱫᱴᱟᱝ ᱚᱠᱠᱷᱚᱨ, ᱱᱚᱣᱟ ᱢᱤᱫᱴᱟᱝ ᱚᱠᱠᱷᱚᱨ, ᱱᱚᱣᱟ ᱢᱤᱫᱴᱟᱝ, ᱡᱚᱠᱷᱚᱱ ᱠᱚ ᱯᱟᱥᱟᱯᱟᱥᱤ ᱱᱚᱝᱠᱟ ᱞᱚ, ᱞᱚ ᱤᱭᱟᱹ, ᱛᱚᱠᱷᱚᱱ ᱜᱮ ᱟᱫᱚ ᱱᱚᱣᱟ ᱫᱚ ᱯᱩᱨᱟᱹᱯᱩᱨᱤ ᱟᱫᱚ ᱞᱚ ᱞᱮᱠᱟ ᱨᱩᱯᱮ ᱧᱟᱢᱟ, ᱞᱚ, ᱞᱚ, ᱞᱚ᱾ ᱚᱱᱠᱟ ᱜᱮ ᱦᱩᱭᱩᱜ ᱠᱟᱱᱟ ᱟᱠ ᱨᱮᱭᱟᱜ, ᱡᱮᱢᱚᱱ ᱠᱟᱠᱟ, ᱠᱟᱠᱟ, ᱱᱚᱣᱟ ᱫᱚ ᱠᱟᱠᱟ, ᱴᱷᱤᱠ ᱜᱮᱭᱟ, ᱱᱚᱝᱠᱟ ᱠᱟᱠᱟ᱾ ᱱᱚᱣᱟ ᱟᱨᱚ ᱱᱤᱭᱟᱹ ᱨᱮ ᱮᱠᱞᱟ ᱡᱚᱠᱷᱚᱱ ᱱᱚᱣᱟ ᱫᱚ ᱟ ᱵᱮᱱᱟᱜ, ᱯᱩᱥᱴᱟᱹᱣ ᱥᱟᱺᱦᱤᱡ ᱵᱟᱝ ᱩᱪᱪᱟᱨᱚᱱᱚᱜ ᱠᱟᱱ ᱛᱟᱦᱮᱸ᱾ ᱴᱷᱤᱠ ᱱᱚᱰᱮ ᱦᱚᱸ ᱡᱚᱠᱷᱚᱱ ᱜᱮ ᱢᱤᱫᱴᱟᱝ ᱚᱠᱠᱷᱚᱨ ᱟᱨ ᱢᱤᱫᱴᱟᱝ ᱚᱠᱠᱷᱚᱨ ᱵᱚ ᱚᱞ ᱤᱫᱤᱭᱟ ᱯᱟᱱᱛᱮ, ᱩᱱ ᱫᱚ ᱟᱫᱚ ᱱᱚᱣᱟ ᱨᱮᱭᱟᱜ ᱟᱠ ᱨᱮᱭᱟᱜ ᱩᱪᱪᱟᱨᱚᱱ ᱫᱚ ᱟᱫᱚ ᱯᱩᱨᱟᱹᱯᱩᱨᱤ ᱚ ᱞᱮᱠᱟ ᱟᱫᱚ ᱩᱪᱪᱟᱨᱚᱱᱚᱜᱼᱟ᱾ ᱴᱷᱤᱠ ᱜᱮᱭᱟ, ᱟᱫᱚ ᱠᱟᱠᱟ, ᱢᱟᱨᱟᱝᱵᱟ ᱡᱟᱦᱟᱸᱭ ᱠᱚ ᱢᱮᱛᱟ ᱠᱚ ᱠᱟᱱᱟ᱾ ᱴᱷᱤᱠ ᱚᱱᱠᱟ ᱜᱮ, ᱵᱟᱹᱠᱤ ᱦᱚᱸ ᱚᱱᱠᱟ ᱜᱮ᱾ ᱟᱫᱚ ᱩᱱᱟᱹᱜ ᱵᱟᱹᱧ ᱞᱟᱹᱭ ᱦᱚᱪᱚᱭᱮᱱᱟ, ᱵᱷᱤᱰᱤᱭᱳ ᱟᱹᱰᱤ ᱢᱟᱨᱟᱝᱚᱜᱼᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚ ᱯᱮ᱾ ᱟᱨ ᱱᱚᱣᱟ ᱪᱮᱱᱮᱞ ᱨᱮᱯᱮ ᱡᱚᱯᱲᱟᱣ ᱟᱠᱟᱱ ᱥᱟᱱᱟᱢ ᱠᱚᱜᱮ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱢᱟ ᱛᱟᱦᱚᱞᱮ ᱱᱚᱝᱠᱟ ᱜᱮ ᱛᱮᱦᱮᱧᱟᱜ ᱠᱞᱟᱥ ᱫᱚ ᱱᱚᱰᱮ ᱜᱮᱵᱚᱱ ᱡᱤᱨᱟᱹᱣ ᱮᱫᱟ᱾ ᱥᱟᱱᱟᱢ ᱠᱚ ᱡᱚᱦᱟᱨ᱾ ᱠᱟᱛᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚ ᱯᱮ᱾ ᱟᱨ ᱱᱚᱣᱟ ᱪᱮᱱᱮᱞ ᱨᱮᱯᱮ ᱡᱚᱯᱲᱟᱣ ᱟᱠᱟᱱ ᱥᱟᱱᱟᱢ ᱠᱚᱜᱮ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱢᱟ ᱛᱟᱦᱚᱞᱮ ᱱᱚᱝᱠᱟ ᱜᱮ ᱛᱮᱦᱮᱧᱟᱜ ᱠᱞᱟᱥ ᱫᱚ ᱱᱚᱰᱮ ᱜᱮᱵᱚᱱ ᱡᱤᱨᱟᱹᱣ ᱮᱫᱟ᱾ ᱥᱟᱱᱟᱢ ᱠᱚ ᱡᱚᱦᱟᱨ᱾